ᱡᱚᱦᱟᱨ᱾ ᱥᱟᱱᱛᱷᱟᱞᱤ ᱯᱟᱹᱨᱥᱤ, ᱥᱟᱱᱛᱷᱟᱞᱤ ᱵᱷᱟᱥᱟ ᱟᱨ ᱥᱟᱱᱛᱟᱞᱤ ᱚᱞᱛᱮ ᱞᱟᱦᱟ ᱤᱫᱤᱜ ᱠᱟᱱ ᱚᱞᱪᱤᱠᱤ ᱟᱨ ᱚᱞᱪᱤᱠᱤ ᱫᱚ ᱥᱟᱱᱛᱟᱞᱤ ᱯᱟᱹᱨᱥᱤ ᱭᱟ ᱥᱟᱱᱛᱟᱞᱤ ᱵᱷᱟᱥᱟ ᱚᱞᱚᱜ ᱞᱟᱹᱜᱤᱫ ᱢᱤᱫᱴᱮᱱ ᱟᱠᱷᱚᱨ ᱠᱟᱱ ᱛᱟᱵᱚᱱᱟ᱾ ᱟᱨ ᱱᱚᱣᱟ ᱟᱠᱷᱚᱨ ᱱᱤᱛᱚᱜ ᱟᱹᱰᱤ ᱡᱳᱨ ᱡᱩᱢᱩᱫ ᱠᱟᱛᱮ ᱜᱚᱴᱟ ᱵᱷᱟᱨᱚᱛ ᱫᱤᱥᱚᱢ ᱥᱮ ᱟᱨ ᱟᱨ ᱫᱤᱥᱚᱢ ᱨᱮᱦᱚᱸ ᱡᱟᱦᱟᱸ ᱥᱟᱱᱛᱟᱞᱤ ᱯᱟᱹᱨᱥᱤ ᱫᱩᱞᱟᱹᱲᱤᱭᱟᱹ ᱢᱮᱱᱟᱜ ᱵᱚᱱᱟ, ᱱᱚᱣᱟ ᱚᱞᱪᱤᱠᱤ ᱞᱤᱯᱤ ᱦᱟᱨᱟ ᱵᱩᱨᱩᱭ ᱞᱟᱹᱜᱤᱫ ᱡᱚᱛᱚ ᱜᱮ ᱠᱩᱨᱩᱢᱩᱴᱩ ᱨᱮᱵᱚᱱ ᱞᱟᱜᱟᱣ ᱟᱠᱟᱱᱟ, ᱡᱩᱴᱟᱹᱣ ᱟᱠᱟᱱᱟ᱾ ᱚᱞᱪᱤᱠᱤ ᱜᱟᱹᱨ ᱪᱤᱠᱷᱱᱟᱹ ᱡᱟᱦᱟᱸ ᱡᱟᱯᱟᱜ ᱚᱞ ᱱᱚᱰᱮ ᱵᱳᱨᱰ ᱨᱮ ᱧᱮᱞ ᱧᱟᱢᱚᱜ ᱠᱟᱱ, ᱟᱨ ᱡᱟᱯᱟᱜ ᱚᱞ ᱫᱚ ᱚᱠᱟ ᱠᱚᱵᱚᱱ ᱢᱮᱛᱟᱜ ᱠᱟᱱᱟ? ᱢᱮᱱᱠᱷᱟᱱ ᱚᱱᱟ ᱢᱟᱲᱟᱝ ᱞᱟᱦᱟᱨᱮ ᱡᱟᱦᱟᱸᱧ ᱞᱟᱹᱭ ᱞᱮᱫ ᱛᱟᱵᱚᱱ ᱟᱲᱟᱝ, ᱟᱲᱟᱝ ᱫᱚ ᱪᱮᱫ ᱠᱟᱱᱟ? ᱟᱲᱟᱝ ᱢᱚᱱᱮ ᱨᱮᱭᱟᱜ ᱟᱹᱭᱠᱟᱹᱣ ᱯᱷᱚᱴᱮᱞ ᱩᱰᱩᱠ ᱞᱟᱹᱜᱤᱫ ᱢᱚᱪᱟ ᱨᱮᱭᱟᱜ ᱥᱟᱰᱮ ᱜᱮ ᱟᱲᱟᱝ ᱵᱚ ᱢᱮᱛᱟᱜᱼᱟ᱾ ᱟᱲᱟᱝ ᱤᱧ ᱞᱟᱹᱭ ᱞᱮᱫᱟ, ᱟᱲᱟᱝ ᱫᱚ ᱵᱟᱨ ᱦᱟᱹᱴᱤᱧ ᱨᱮ ᱢᱮᱱᱟᱜᱼᱟ, ᱢᱤᱫᱴᱮᱱ ᱨᱟᱦᱟ ᱟᱲᱟᱝ ᱟᱨ ᱢᱤᱫᱴᱮᱱ ᱫᱚ ᱠᱮᱪᱮᱫ ᱟᱲᱟᱝ᱾ ᱨᱟᱦᱟ ᱟᱲᱟᱝ ᱫᱚ ᱡᱟᱦᱟᱸ ᱚ, ᱟ, ᱤ, ᱩ, ᱮ, ᱳ ᱵᱚᱱ ᱢᱮᱛᱟᱜ ᱠᱟᱱ, ᱚᱱᱠᱟ ᱜᱮ ᱠᱮᱪᱮᱫ ᱟᱲᱟᱝ ᱫᱚ ᱯᱨᱟᱦᱟᱲ ᱠᱮᱪᱮᱫ ᱟᱲᱟᱝ, ᱛᱟᱹᱯᱩᱜ ᱠᱮᱪᱮᱫ ᱟᱲᱟᱝ, ᱨᱟᱲᱟᱝ ᱠᱮᱪᱮᱫ ᱟᱲᱟᱝ ᱟᱨ ᱡᱮᱴᱨᱮᱫ ᱠᱮᱪᱮᱫ ᱟᱲᱟᱝ ᱨᱮ ᱦᱟᱹᱴᱤᱧ ᱟᱠᱟᱱ ᱢᱮᱱᱟᱜᱼᱟ᱾ ᱛᱚᱵᱮ ᱛᱮᱦᱮᱧ ᱡᱟᱹᱥᱛᱤ ᱥᱚᱢᱚᱭ ᱵᱟᱝ ᱦᱟᱛᱟᱣ ᱠᱟᱛᱮ ᱫᱮᱞᱟ ᱥᱟᱱᱛᱟᱞᱤ ᱯᱟᱹᱨᱥᱤ ᱨᱮ ᱢᱤᱫ ᱱᱚᱝᱠᱟᱱᱟᱜ ᱡᱤᱱᱤᱥ ᱠᱟᱱ ᱛᱟᱵᱚᱱᱟ, ᱡᱩᱫᱤ ᱱᱚᱣᱟ ᱠᱚ ᱪᱤᱱᱦᱟᱹ, ᱱᱚᱣᱟ ᱠᱚ ᱡᱟᱯᱟᱜ ᱚᱞ ᱡᱩᱫᱤ ᱵᱟᱵᱚᱱ ᱵᱮᱣᱦᱟᱨ ᱞᱮᱠᱷᱟᱱ, ᱛᱚᱵᱮ ᱚᱱᱟ ᱨᱮᱭᱟᱜ ᱵᱷᱟᱥᱟ ᱨᱮᱭᱟᱜ ᱥᱮ ᱥᱤᱵᱤᱞ ᱥᱚᱲᱚᱢ ᱫᱚ ᱮᱠᱟᱞ ᱛᱮᱜᱮ ᱵᱟᱝ ᱟᱹᱭᱠᱟᱹᱜᱼᱟ᱾ ᱟᱨ ᱱᱚᱣᱟ ᱜᱮ ᱥᱟᱱᱛᱟᱞᱤ ᱯᱟᱹᱨᱥᱤ, ᱥᱟᱱᱛᱟᱞᱤ ᱵᱷᱟᱥᱟ ᱨᱮᱭᱟᱜ ᱫᱚ ᱢᱤᱫᱴᱮᱱ ᱟᱹᱰᱤ ᱢᱟᱨᱟᱝ ᱟᱱᱟᱴᱠᱟᱨ ᱡᱤᱱᱤᱥ ᱠᱟᱱᱟ, ᱢᱤᱫᱴᱮᱱ ᱟᱹᱰᱤ ᱢᱟᱨᱟᱝ ᱱᱟᱯᱟᱭᱟᱱᱟᱜ ᱡᱤᱱᱤᱥ ᱠᱟᱱᱟ᱾ ᱡᱟᱯᱟᱜ ᱚᱞ ᱡᱟᱦᱟᱸ ᱢᱩ ᱴᱩᱰᱟᱹᱜ, ᱜᱟᱹᱦᱞᱟᱹ ᱴᱩᱰᱟᱹᱜ, ᱢᱩ ᱜᱟᱹᱦᱞᱟᱹ, ᱨᱮᱞᱟ, ᱯᱷᱟᱨᱠᱟ, ᱚᱦᱚᱫ, ᱛᱩᱨᱩᱭ ᱜᱚᱴᱮᱱ ᱡᱟᱯᱟᱜ ᱚᱞ ᱫᱚ ᱢᱮᱱᱟᱜ ᱛᱟᱵᱚᱱᱟ ᱥᱟᱱᱛᱟᱞᱤ ᱨᱮ᱾ ᱡᱟᱯᱟᱜ ᱚᱞ ᱫᱚ ᱴᱩᱰᱟᱹᱜ ᱚᱞ ᱦᱚᱸᱠᱚ ᱢᱮᱛᱟᱜᱼᱟ᱾ ᱡᱩᱫᱤ ᱫᱟᱹᱞ ᱮᱢ ᱚᱞ ᱠᱷᱟᱱ, ᱛᱚᱵᱮ ᱜᱟᱹᱦᱞᱟᱹ ᱴᱩᱰᱟᱹᱜ ᱞᱟᱜᱟᱜᱼᱟ, ᱫᱚ ᱨᱮ ᱟᱠᱟᱨ ᱟᱨ ᱚᱱᱟ ᱜᱟᱹᱦᱞᱟᱹ ᱴᱩᱰᱟᱹᱜ ᱞᱟᱜᱟᱜᱼᱟ, ᱛᱚᱵᱮ ᱞᱚᱢ ᱚᱞᱮᱫ ᱠᱟᱱᱟ, ᱫᱟᱹᱞ ᱚᱱᱟᱛᱮ ᱦᱩᱭᱩᱜ ᱠᱟᱱᱟ᱾ ᱥᱮ ᱢᱩ ᱴᱩᱰᱟᱹᱜ ᱨᱮ ᱚᱱᱩᱥᱟᱨ ᱡᱟᱦᱟᱸ ᱵᱚᱱ ᱢᱮᱛᱟᱜ ᱠᱟᱱᱟ, ᱚᱱᱟ ᱞᱮᱠᱟ ᱧᱮᱞᱚᱜ ᱠᱟᱱ, ᱚᱱᱟᱜᱮ ᱢᱩ ᱴᱩᱰᱟᱹᱜ ᱫᱚ᱾ ᱢᱩ ᱴᱩᱰᱟᱹᱜ, ᱜᱟᱹᱦᱞᱟᱹ ᱴᱩᱰᱟᱹᱜ, ᱢᱩ ᱜᱟᱹᱦᱞᱟᱹ ᱴᱩᱰᱟᱹᱜ, ᱨᱮᱞᱟ, ᱯᱷᱟᱨᱠᱟ, ᱚᱦᱚᱫ᱾ ᱛᱚᱵᱮ ᱦᱩᱰᱤᱧ ᱦᱩᱰᱤᱧ ᱡᱟᱦᱟᱸ ᱥᱤᱠᱷᱱᱟᱹᱛ ᱱᱚᱣᱟ ᱪᱮᱱᱮᱞ ᱢᱟᱫᱽᱫᱷᱚᱢ ᱛᱮ ᱥᱚᱫᱚᱨ ᱨᱮᱭᱟᱜ ᱤᱧ ᱠᱩᱨᱩᱢᱩᱴᱩ ᱟᱠᱟᱫ᱾ ᱟᱫᱚ ᱱᱚᱣᱟ ᱫᱚ ᱮᱠᱮᱱ ᱢᱚᱴᱟᱢᱩᱴᱤᱧ ᱞᱟᱹᱭᱮᱫ ᱠᱟᱱᱟ᱾ ᱟᱭᱢᱟ ᱞᱮᱠᱟᱱ ᱦᱩᱰᱤᱧ ᱦᱩᱰᱤᱧ ᱠᱤᱛᱟᱹᱵ ᱢᱮᱱᱟᱜᱼᱟ, ᱯᱚᱛᱚᱵ ᱢᱮᱱᱟᱜᱼᱟ᱾ ᱚᱱᱟ ᱠᱤᱛᱟᱹᱵ ᱨᱮᱭᱟᱜ ᱥᱟᱦᱟᱨᱟ ᱵᱚᱱ ᱦᱟᱛᱟᱣ ᱞᱮᱠᱷᱟᱱ ᱱᱚᱣᱟ ᱫᱚ ᱟᱹᱰᱤ ᱩᱥᱟᱹᱨᱟ ᱪᱮᱫᱚᱜᱼᱟ᱾ ᱦᱚᱲ ᱠᱚ ᱢᱮᱱᱟ, "ᱪᱮᱫ ᱥᱮ ᱵᱟᱝ ᱪᱮᱫ ᱠᱚ ᱚᱞ ᱟᱠᱟᱫᱼᱟ?" ᱢᱮᱱᱠᱷᱟᱱ ᱥᱟᱱᱛᱟᱞᱤ ᱡᱟᱹᱛ ᱜᱮᱵᱚᱱ ᱱᱚᱝᱠᱟᱱ ᱡᱟᱹᱛ ᱠᱟᱱᱟ, ᱡᱟᱦᱟᱸ ᱨᱮᱭᱟᱜ ᱯᱟᱹᱨᱥᱤ, ᱡᱟᱦᱟᱸ ᱨᱮᱭᱟᱜ ᱵᱷᱟᱥᱟ, ᱡᱟᱦᱟᱸ ᱨᱮᱭᱟᱜ ᱨᱟᱭᱨᱤᱛ ᱥᱮ ᱠᱟᱞᱪᱟᱨ ᱛᱤᱱᱟᱹᱜ ᱪᱚ ᱦᱟᱨᱚᱱ, ᱛᱤᱱᱟᱹᱜ ᱪᱚ ᱚᱸᱰᱮᱱᱟᱜ ᱟᱲᱟᱝ ᱡᱟᱦᱟᱸ ᱞᱮᱠᱟ ᱜᱮ, ᱚᱱᱟ ᱫᱚ ᱥᱟᱱᱛᱟᱞ ᱡᱟᱹᱛ ᱫᱚ ᱟᱹᱰᱤ ᱩᱥᱟᱹᱨᱟ ᱵᱚᱱ ᱪᱮᱫ ᱫᱟᱲᱮᱭᱟᱜᱼᱟ᱾ ᱱᱚᱜᱼᱚ ᱱᱚᱣᱟ ᱜᱮ ᱥᱟᱱᱛᱟᱞ ᱡᱟᱹᱛ ᱥᱮ ᱠᱷᱮᱨᱣᱟᱲ ᱟᱵᱚ ᱡᱟᱦᱟᱸᱭ ᱵᱚᱱ ᱢᱮᱱᱚᱜᱚᱜ ᱠᱟᱱᱟ, ᱱᱚᱜᱼᱚ ᱱᱚᱣᱟ ᱜᱩᱱ ᱫᱚ ᱮᱴᱟᱜ ᱡᱟᱹᱛ ᱫᱚ ᱮᱠᱟᱞ ᱛᱮᱜᱮ ᱵᱟᱹᱱᱩᱜᱼᱟ᱾ ᱫᱮᱞᱟ ᱛᱚᱵᱮ ᱡᱟᱹᱥᱛᱤ ᱵᱟᱝ ᱞᱟᱹᱭ ᱠᱟᱛᱮ ᱱᱤᱛᱚᱜ ᱚᱞ ᱪᱤᱠᱤ ᱜᱟᱹ ᱪᱤᱠᱷᱱᱟᱹ ᱟᱨ ᱢᱤᱫ ᱫᱚᱢᱤᱧ ᱯᱟᱲᱦᱟᱣ ᱫᱚᱦᱲᱟᱭᱮᱫ ᱠᱟᱱᱟ, ᱡᱟᱦᱟᱸ ᱡᱟᱯᱟᱜ ᱚᱞ ᱨᱮᱭᱟᱜ ᱛᱮᱦᱮᱧ ᱫᱚ ᱪᱮᱯᱴᱟᱨ ᱥᱮ ᱚᱫᱷᱭᱟᱭ ᱵᱚᱱ ᱪᱮᱫ ᱮᱫ ᱠᱟᱱᱟ᱾ ᱚᱱᱟ ᱫᱚ ᱢᱩ ᱴᱩᱰᱟᱹᱜ, ᱜᱟᱹᱦᱞᱟᱹ ᱴᱩᱰᱟᱹᱜ, ᱢᱩ ᱜᱟᱹᱦᱞᱟᱹ ᱴᱩᱰᱟᱹᱜ, ᱨᱮᱞᱟ, ᱯᱷᱟᱨᱠᱟ, ᱚᱦᱚᱫ᱾ ᱮᱱᱟᱝ ᱤᱧ ᱞᱟᱹᱭ ᱠᱟᱜᱼᱟ, ᱡᱟᱯᱟᱜ ᱚᱞ ᱫᱚ ᱴᱩᱰᱟᱹᱜ ᱚᱞ ᱦᱚᱸᱠᱚ ᱢᱮᱛᱟᱜᱼᱟ᱾ ᱢᱟ ᱛᱚᱵᱮ, ᱤᱧ ᱢᱟᱱᱪᱟᱱ ᱦᱟᱸᱥᱫᱟᱣᱟᱜ ᱥᱟᱹᱜᱩᱱ ᱡᱚᱦᱟᱨ ᱟᱛᱟᱝ ᱛᱤᱧ ᱯᱮ᱾ ᱡᱚᱦᱟᱨ᱾